ᱱᱮᱭᱟᱭ ᱞᱟᱹᱜᱤᱫ ᱛᱮ, ᱥᱚᱢᱟᱡᱽ ᱞᱟᱹᱜᱤᱫ ᱛᱮ ᱢᱮᱱ ᱫᱟᱲᱮᱭᱟᱜᱼᱟ ᱵᱚᱱ, ᱩᱱᱠᱩ ᱡᱮᱞ ᱨᱮᱠᱚ ᱠᱷᱟᱴᱟᱣᱱᱟ, ᱡᱮᱞ ᱠᱚ ᱪᱟᱞᱟᱣᱱᱟ, ᱮᱱ ᱨᱮᱦᱚᱸ ᱩᱱᱠᱩ ᱯᱨᱚᱴᱮᱥᱴ ᱵᱟᱝ ᱠᱚ ᱵᱟᱹᱜᱤ ᱞᱮᱫᱟ᱾ ᱟᱨ ᱵᱚᱱ ᱢᱮᱱ ᱫᱟᱲᱮᱭᱟᱜᱼᱟ ᱜᱟᱛᱮ ᱠᱚ, ᱯᱷᱟᱭᱱᱟᱞᱤ ᱩᱱᱠᱩ ᱠᱚ ᱩᱰᱩᱠ ᱠᱮᱫ ᱠᱚᱣᱟ᱾ ᱟᱨ ᱱᱤᱛ ᱫᱚ ᱩᱱᱠᱩ ᱫᱚ ᱢᱮᱱ ᱫᱟᱲᱮᱭᱟᱜᱼᱟ ᱵᱚᱱ ᱟᱵᱚᱨᱮᱱ ᱨᱤᱭᱮᱞ ᱦᱤᱨᱳ ᱠᱟᱱᱟ ᱠᱚ᱾ ᱥᱟᱱᱟᱢ ᱧᱮᱧᱮᱞᱤᱭᱟᱹ ᱜᱟᱛᱮ ᱠᱚ ᱡᱚᱦᱟᱨ ᱜᱮ᱾ ᱛᱚᱵᱮ ᱜᱟᱛᱮ ᱠᱚ, ᱩᱲᱤᱥᱥᱟ ᱯᱚᱱᱚᱛ ᱨᱟᱭᱨᱚᱝᱯᱩᱨ ᱠᱷᱚᱱ ᱟᱹᱰᱤ ᱜᱮ ᱨᱟᱹᱥᱠᱟᱹ ᱠᱷᱚᱵᱚᱨ ᱵᱟᱲᱟᱭ ᱧᱟᱢᱚᱜ ᱠᱟᱱᱟ᱾ ᱟᱵᱚᱨᱮᱱ 34 ᱥᱟᱱᱛᱟᱲ ᱟᱹᱫᱤᱵᱟᱹᱥᱤ ᱡᱟᱦᱟᱸᱭ ᱫᱚ ᱡᱮᱞ ᱨᱮᱠᱚ ᱛᱟᱦᱮᱸ ᱠᱟᱱᱟ, ᱩᱱᱠᱩ ᱯᱷᱟᱭᱱᱟᱞᱤ ᱡᱮᱞ ᱠᱷᱚᱱ ᱠᱚ ᱩᱰᱩᱠ ᱠᱮᱫ ᱠᱚᱣᱟ᱾ ᱛᱚᱵᱮ ᱜᱟᱛᱮ ᱠᱚ, ᱯᱤᱪᱷᱞᱮ ᱫᱤᱱ ᱵᱚᱱ ᱧᱮᱞᱮᱫ ᱠᱟᱱ ᱜᱮᱭᱟ, ᱯᱤᱪᱷᱞᱮ ᱫᱤᱱ ᱠᱷᱚᱱ ᱢᱤᱫᱴᱮᱱ ᱟᱹᱰᱤ ᱜᱮ ᱴᱨᱮᱱᱰᱤᱝ ᱨᱮ ᱱᱤᱭᱩᱡᱽ ᱪᱟᱹᱞᱩᱜ ᱠᱟᱱ ᱛᱟᱦᱮᱱᱟ, ᱵᱟᱝᱢᱟ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱡᱮᱞᱟ ᱨᱮᱱᱟᱜ ᱡᱟᱦᱟᱸ ᱨᱟᱭᱨᱚᱝᱯᱩᱨ ᱛᱷᱟᱱᱟ ᱨᱮ ᱟᱵᱚᱨᱮᱱ 34ᱴᱤ ᱟᱹᱫᱤᱵᱟᱹᱥᱤ, ᱥᱟᱱᱛᱟᱲ ᱟᱹᱫᱤᱵᱟᱹᱥᱤ ᱜᱚᱜᱚ ᱦᱚᱲ, ᱵᱟᱵᱟ ᱦᱚᱲ ᱵᱚᱱ ᱢᱮᱱᱟ, ᱚᱸᱰᱮ ᱠᱚ ᱡᱮᱞ ᱨᱮᱠᱚ ᱥᱟᱡᱟ ᱞᱮᱫ ᱠᱚᱣᱟ᱾ ᱚᱱᱟ ᱦᱚᱸ ᱚᱱᱟ ᱠᱟᱨᱚᱱ ᱛᱮ ᱜᱟᱛᱮ ᱠᱚ, ᱡᱮ ᱚᱸᱰᱮ ᱢᱤᱫᱴᱮᱱ ᱟᱵᱚᱨᱮᱱ ᱛᱤᱨᱞᱟᱹ ᱦᱚᱯᱚᱱ ᱥᱟᱶᱛᱮ ᱡᱟᱦᱟᱸ ᱱᱟᱦᱟᱪᱟᱨ ᱨᱮᱱᱟᱜ ᱠᱩᱨᱩᱢᱩᱴᱩ ᱞᱮᱫᱟ ᱢᱤᱫᱴᱮᱱ ᱛᱩᱲᱩᱠ ᱠᱚᱲᱟ, ᱡᱟᱦᱟᱸ ᱫᱚ ᱡᱚᱞᱦᱟ ᱠᱚᱲᱟ ᱢᱤᱫᱴᱮᱱ ᱱᱟᱦᱟᱪᱟᱨ ᱨᱮᱱᱟᱜ ᱠᱩᱨᱩᱢᱩᱴᱩ ᱞᱮᱫᱟ, ᱩᱱᱤ ᱠᱩᱲᱤ ᱜᱤᱫᱽᱨᱟᱹ ᱡᱟᱦᱟᱸᱭ ᱪᱟᱞᱟᱣ ᱞᱮᱱᱟᱭ ᱵᱮᱝᱠ ᱠᱷᱚᱱ ᱯᱚᱭᱥᱟ ᱩᱰᱩᱠ ᱞᱟᱹᱜᱤᱫ ᱛᱮ, ᱟᱨ ᱩᱱᱤ ᱚᱸᱰᱮ ᱠᱷᱚᱱ ᱨᱩᱣᱟᱹᱲᱚᱜ ᱚᱠᱛᱚ ᱩᱱᱤ ᱥᱟᱶᱛᱮ ᱱᱟᱦᱟᱪᱟᱨ ᱨᱮᱱᱟᱜ ᱠᱩᱨᱩᱢᱩᱴᱩ ᱞᱮᱫᱟ, ᱵᱟᱝᱢᱟ ᱦᱟᱸᱰᱮ ᱱᱟᱰᱮ ᱡᱚᱴᱮᱫ ᱞᱮᱫᱮᱭᱟ, ᱦᱟᱸᱰᱮ ᱱᱟᱰᱮ ᱵᱮᱰ ᱴᱟᱪ ᱞᱮᱫᱮᱭᱟᱭ᱾ ᱟᱨ ᱩᱱ ᱚᱠᱛᱚ ᱚᱸᱰᱮ ᱦᱟᱲᱟᱢ ᱵᱩᱲᱦᱤ ᱠᱤᱱ ᱧᱮᱞ ᱠᱮᱫ ᱠᱤᱱᱟ ᱰᱟᱦᱟᱨ ᱨᱮ, ᱩᱱᱠᱤᱱ ᱠᱷᱟᱹᱛᱤᱨ ᱛᱮ ᱩᱱᱤ ᱠᱩᱲᱤ ᱜᱤᱫᱽᱨᱟᱹ ᱵᱮᱵᱟᱹᱲᱤᱡ ᱠᱷᱚᱱᱮ ᱵᱟᱧᱪᱟᱣ ᱮᱱᱟᱭ ᱜᱟᱛᱮ ᱠᱚ, ᱟᱨ ᱵᱟᱝᱠᱷᱟᱱ ᱛᱤᱱᱟᱹᱜ ᱢᱟᱨᱟᱝ ᱟᱱᱦᱚᱱᱤ ᱪᱚ ᱦᱩᱭ ᱠᱚᱜ᱾ ᱛᱚᱵᱮ ᱜᱟᱛᱮ ᱠᱚ, ᱚᱱᱟ ᱨᱟᱹᱜᱤ ᱛᱮᱜᱮ, ᱚᱱᱟ ᱨᱟᱹᱜᱤ ᱟᱹᱲᱤᱥ ᱛᱮᱜᱮ ᱵᱟᱝᱢᱟ ᱟᱵᱚᱨᱮᱱ ᱦᱚᱲ ᱥᱟᱱᱛᱟᱲ ᱟᱹᱫᱤᱵᱟᱹᱥᱤ ᱥᱮ ᱥᱚᱢᱟᱡᱽ ᱥᱩᱥᱟᱹᱨᱤᱭᱟᱹ ᱫᱚᱨᱚᱫᱤᱭᱟᱹ ᱠᱚ ᱚᱱᱟ ᱟᱛᱳ ᱨᱮᱱ ᱡᱚᱠᱷᱚᱱ ᱚᱱᱟ ᱨᱟᱭᱨᱚᱝᱯᱩᱨ ᱛᱷᱟᱱᱟ ᱨᱮ ᱩᱱᱠᱩ ᱠᱚ ᱫᱷᱟᱨᱱᱟ ᱯᱨᱚᱫᱚᱨᱥᱚᱱ ᱠᱮᱜᱼᱟ, ᱵᱟᱝᱢᱟ ᱠᱤ ᱩᱱᱤ ᱠᱚᱲᱟ ᱜᱤᱫᱽᱨᱟᱹ ᱞᱚᱜᱚᱱ ᱠᱷᱚᱱ ᱞᱚᱜᱚᱱ ᱮᱨᱮᱥᱴ ᱯᱮ᱾ ᱟᱨ ᱩᱱ ᱚᱠᱛᱚ ᱜᱮ ᱚᱸᱰᱮᱱ ᱠᱚ ᱯᱩᱞᱤᱥ ᱯᱨᱚᱥᱟᱥᱚᱱ ᱩᱱᱠᱩ ᱪᱮᱛᱟᱱ ᱨᱮ ᱞᱟᱴᱷᱤ ᱪᱟᱨᱡᱽ ᱠᱮᱜᱼᱟ ᱠᱚ, ᱡᱟᱦᱟᱸᱭ ᱫᱚ ᱚᱸᱰᱮ ᱯᱨᱚᱴᱮᱥᱴ ᱞᱟᱹᱜᱤᱫ ᱠᱚ ᱪᱟᱞᱟᱣ ᱟᱠᱟᱱ ᱛᱟᱦᱮᱱᱟ, ᱵᱟᱝᱢᱟ ᱱᱮᱭᱟᱭ ᱠᱷᱚᱡᱽ ᱞᱟᱹᱜᱤᱫ ᱛᱮ ᱩᱱᱤ ᱠᱩᱲᱤ ᱦᱚᱯᱚᱱ ᱞᱟᱹᱜᱤᱫ, ᱡᱟᱦᱟᱸᱭ ᱫᱚ ᱩᱱᱤ ᱥᱟᱶᱛᱮ ᱛᱩᱲᱩᱠ ᱠᱚᱲᱟᱭ ᱱᱟᱦᱟᱪᱟᱨ ᱮ ᱠᱟᱹᱢᱤ ᱞᱮᱜᱼᱟᱭ᱾ ᱛᱚ ᱩᱱ ᱚᱠᱛᱚ ᱯᱩᱞᱤᱥ ᱩᱱᱠᱩ ᱪᱮᱛᱟᱱ ᱨᱮᱠᱚ ᱞᱟᱴᱷᱤ ᱪᱟᱨᱡᱽ ᱠᱮᱜᱼᱟ, ᱯᱨᱚᱴᱮᱥᱴ ᱠᱟᱱ ᱛᱟᱦᱮᱱᱟᱠᱚ ᱩᱱᱠᱩ ᱦᱚᱲ ᱪᱮᱛᱟᱱ ᱨᱮ᱾ ᱚᱱᱟ ᱨᱟᱹᱜᱤ ᱛᱮᱜᱮ ᱜᱟᱛᱮ ᱠᱚ ᱵᱟᱲᱟᱭ ᱜᱮᱭᱟ, ᱩᱱᱠᱩ ᱫᱚ ᱟᱵᱚᱣᱟᱜ ᱦᱚᱠ ᱨᱮᱱᱟᱜ ᱠᱚ ᱞᱟᱹᱲᱦᱟᱹᱭ ᱠᱟᱱ ᱛᱟᱦᱮᱱᱟ᱾ ᱦᱚᱠ ᱫᱚ ᱱᱚᱣᱟ, ᱩᱱᱠᱩ ᱱᱮᱭᱟᱭ ᱞᱟᱹᱜᱤᱫ ᱛᱮᱠᱚ ᱞᱟᱹᱲᱦᱟᱹᱭ ᱠᱟᱱ ᱛᱟᱦᱮᱱᱟ ᱩᱱᱤ ᱠᱩᱲᱤ ᱜᱤᱫᱽᱨᱟᱹ ᱪᱮᱛᱟᱱ ᱨᱮ ᱡᱟᱦᱟᱸ ᱵᱟᱹᱲᱤᱡ ᱦᱩᱭ ᱞᱮᱱᱟ᱾ ᱢᱮᱱᱠᱷᱟᱱ ᱩᱱ ᱚᱠᱛᱚ ᱩᱱᱠᱩ ᱪᱮᱛᱟᱱ ᱨᱮ ᱞᱟᱴᱷᱤ ᱪᱟᱨᱡᱽ ᱦᱩᱭᱩᱜᱼᱟ, ᱛᱚ ᱩᱱᱠᱩ ᱦᱚᱸ ᱚᱱᱟ ᱡᱟᱣᱟᱵ ᱨᱮ ᱩᱱᱠᱩ ᱦᱚᱸ ᱯᱩᱞᱤᱥ ᱪᱮᱛᱟᱱ ᱨᱮ ᱛᱤ ᱠᱚ ᱨᱟᱠᱟᱵ ᱞᱮᱜᱼᱟ ᱜᱟᱛᱮ ᱠᱚ᱾ ᱟᱨ ᱚᱱᱟ ᱠᱷᱟᱹᱛᱤᱨ ᱛᱮᱜᱮ ᱟᱵᱚᱨᱮᱱ 34ᱴᱤ ᱵᱟᱵᱟ ᱡᱚᱱᱟ ᱟᱨ ᱟᱭᱳ ᱡᱚᱱᱟ ᱪᱮᱛᱟᱱ ᱨᱮ ᱦᱟᱱᱟ ᱱᱟᱣᱟ ᱫᱷᱟᱨᱟ ᱞᱟᱜᱟ ᱠᱟᱛᱮ ᱩᱱᱠᱩ ᱡᱮᱞ ᱨᱮᱠᱚ ᱥᱟᱡᱟ ᱞᱮᱫ ᱠᱚᱣᱟ᱾ ᱟᱨ ᱡᱮᱞ ᱨᱮ ᱥᱟᱡᱟ ᱞᱮᱫ ᱠᱚᱣᱟ ᱜᱟᱛᱮ ᱠᱚ 13 ᱛᱟᱹᱨᱤᱠᱷ ᱦᱤᱞᱳᱜ, ᱟᱨ 13 ᱛᱟᱹᱨᱤᱠᱷ ᱠᱷᱚᱱᱟᱜ 20 ᱛᱟᱹᱨᱤᱠᱷ ᱛᱟᱠ ᱢᱮᱱ ᱫᱟᱲᱮᱭᱟᱜ ᱵᱚᱱ 7-8 ᱫᱤᱱ ᱡᱮᱞ ᱨᱮᱠᱚ ᱛᱟᱦᱮᱸᱭᱮᱱᱟ᱾ ᱟᱨ ᱚᱱᱟ ᱠᱷᱟᱹᱛᱤᱨ ᱠᱷᱟᱹᱛᱤᱨ ᱛᱮᱜᱮ ᱜᱟᱛᱮ ᱠᱚ ᱟᱵᱚᱨᱮᱱ ᱚᱸᱰᱮᱱ ᱠᱚ ᱡᱟᱦᱟᱸ ᱛᱤᱱᱟᱹᱜ ᱜᱮ ᱥᱳᱥᱟᱞ ᱥᱟᱨᱵᱷᱤᱥ ᱦᱚᱲ ᱢᱮᱱᱟᱜ ᱠᱚᱣᱟ, ᱥᱚᱢᱟᱡᱽ ᱫᱚᱨᱚᱫᱤᱭᱟᱹ, ᱥᱚᱢᱟᱡᱽ ᱥᱩᱥᱟᱹᱨᱤᱭᱟᱹ ᱢᱮᱱᱟᱜ ᱠᱚᱣᱟ, ᱩᱱᱠᱩ ᱟᱵᱚᱨᱮᱱ ᱦᱚᱲ 34ᱴᱤ ᱡᱮᱞ ᱨᱮᱠᱚ ᱛᱟᱦᱮᱱ ᱠᱟᱱ, ᱩᱱᱠᱩ ᱵᱮᱥᱛᱮ ᱡᱚᱢ ᱧᱩ ᱵᱟᱝᱠᱚ ᱮᱢᱟ ᱠᱚ ᱠᱟᱱ ᱛᱟᱦᱮᱱᱟ, ᱵᱮᱥᱛᱮ ᱩᱱᱠᱩ ᱚᱸᱰᱮ ᱴᱨᱤᱴᱢᱮᱱᱴ ᱩᱱᱠᱩ ᱥᱟᱶᱛᱮ ᱟᱹᱰᱤ ᱵᱟᱹᱲᱤᱡ ᱦᱩᱭᱩᱜ ᱠᱟᱱ ᱛᱟᱦᱮᱱᱟ᱾ ᱟᱨ ᱚᱱᱟ ᱠᱷᱟᱹᱛᱤᱨ ᱛᱮᱜᱮ ᱵᱟᱝᱢᱟ ᱠᱤ ᱩᱱᱠᱩ ᱩᱰᱩᱠ ᱠᱚᱣᱟ ᱠᱚ ᱪᱤᱠᱟᱛᱮ? ᱪᱮᱫᱟᱜ ᱥᱮ ᱩᱱᱠᱩ ᱡᱚᱛᱚ ᱱᱤᱨᱫᱳᱥ ᱦᱚᱲ ᱠᱚ ᱛᱟᱦᱮᱸ ᱠᱟᱱᱟ᱾ ᱱᱤᱨᱫᱳᱥ ᱫᱚ ᱚᱱᱟ ᱠᱷᱟᱹᱛᱤᱨ ᱜᱮ ᱜᱟᱛᱮ ᱠᱚ, ᱩᱱᱠᱩ ᱫᱚ ᱢᱤᱫᱴᱮᱱ ᱯᱨᱚᱴᱮᱥᱴ ᱞᱟᱹᱜᱤᱫ ᱠᱚ ᱪᱟᱞᱟᱣ ᱞᱮᱱᱟ, ᱯᱨᱚᱴᱮᱥᱴ ᱮᱫ ᱠᱟᱱ ᱛᱟᱦᱮᱱᱟ ᱠᱚ ᱩᱱᱤ ᱵᱤᱴᱤ ᱜᱤᱫᱽᱨᱟᱹ ᱱᱮᱭᱟᱭ ᱧᱟᱢ ᱢᱟ, ᱚᱱᱟ ᱠᱷᱟᱹᱛᱤᱨ ᱛᱮ᱾ ᱢᱮᱱᱠᱷᱟᱱ ᱩᱱᱠᱩ ᱱᱤᱨᱫᱳᱥ ᱦᱚᱲ ᱚᱸᱰᱮ ᱠᱚ ᱥᱟᱡᱟ ᱞᱮᱫ ᱠᱚᱣᱟ, ᱚᱱᱟ ᱨᱟᱹᱜᱤ ᱛᱮᱜᱮ ᱚᱸᱰᱮᱱ ᱠᱚ ᱥᱚᱢᱟᱡᱽ ᱫᱚᱨᱚᱫᱤᱭᱟᱹ ᱠᱚ, ᱥᱚᱢᱟᱡᱽ ᱥᱩᱥᱟᱹᱨᱤᱭᱟᱹ ᱠᱚ ᱡᱚᱛᱚ ᱦᱚᱲ ᱠᱚ ᱠᱩᱨᱩᱢᱩᱴᱩ ᱞᱮᱫᱟ ᱵᱟᱝᱢᱟ 20 ᱛᱟᱹᱨᱤᱠᱷ ᱦᱤᱞᱳᱜ ᱞᱟᱜᱟᱛᱟᱨ 48 ᱜᱷᱚᱱᱴᱟ ᱢᱟᱦᱟ ᱥᱴᱨᱟᱭᱤᱠ ᱵᱚᱱ ᱢᱮᱱ ᱫᱟᱲᱮᱭᱟᱜᱼᱟ ᱜᱟᱛᱮ ᱠᱚ, ᱢᱚᱭᱩᱨᱵᱷᱚᱸᱡᱽ ᱡᱮᱞᱟ ᱨᱮ ᱢᱟᱦᱟ ᱥᱴᱨᱟᱭᱤᱠ ᱨᱮᱱᱟᱜ ᱠᱚ ᱜᱚᱴᱟ ᱠᱮᱜᱼᱟ᱾ ᱟᱨ ᱯᱷᱟᱭᱱᱟᱞᱤ ᱥᱴᱨᱟᱭᱤᱠ 20 ᱛᱟᱹᱨᱤᱠᱷ ᱠᱷᱚᱱᱟᱜ 21 ᱛᱟᱹᱨᱤᱠᱷ ᱛᱚᱠ ᱪᱟᱞᱟᱣ ᱮᱱᱟ᱾ ᱯᱷᱟᱭᱱᱟᱞᱤ 21 ᱛᱟᱹᱨᱤᱠᱷ ᱦᱤᱞᱳᱜ ᱯᱩᱞᱤᱥ ᱯᱨᱚᱥᱟᱥᱚᱱ ᱚᱸᱰᱮᱱ ᱠᱚ ᱯᱷᱟᱭᱱᱟᱞᱤ ᱦᱟᱨ ᱠᱚ ᱢᱟᱱᱟ ᱠᱮᱜᱼᱟ᱾ ᱟᱨ ᱩᱱᱠᱩ ᱡᱟᱦᱟᱸ ᱛᱤᱱᱟᱹᱜ ᱜᱮ 34ᱴᱤ ᱟᱵᱚ ᱥᱟᱱᱛᱟᱲ ᱟᱹᱫᱤᱵᱟᱹᱥᱤ ᱡᱮᱞ ᱨᱮᱠᱚ ᱛᱟᱦᱮᱸ ᱠᱟᱱᱟ, ᱩᱱᱠᱩ ᱥᱟᱱᱟᱢ ᱠᱚ ᱨᱤᱦᱟ ᱠᱮᱫ ᱠᱚᱣᱟ, ᱥᱟᱱᱟᱢ ᱠᱚ ᱩᱰᱩᱠ ᱠᱟᱜ ᱠᱚᱣᱟ, ᱨᱤᱞᱤᱡᱽ ᱠᱟᱜ ᱠᱚᱣᱟ ᱠᱚ᱾ ᱛᱚ ᱜᱟᱛᱮ ᱠᱚ, ᱱᱚᱣᱟ ᱫᱚ ᱟᱹᱰᱤ ᱢᱟᱨᱟᱝ ᱨᱟᱹᱥᱠᱟᱹ ᱠᱷᱚᱵᱚᱨ ᱤᱧ ᱢᱮᱱ ᱫᱟᱲᱮᱭᱟᱜᱼᱟ᱾ ᱟᱨᱦᱚᱸ ᱜᱟᱛᱮ ᱠᱚ, ᱚᱱᱟ ᱠᱷᱚᱱ ᱦᱚᱸ ᱡᱟᱹᱥᱛᱤ ᱨᱟᱹᱥᱠᱟᱹ ᱠᱷᱚᱵᱚᱨ, ᱩᱱᱠᱩ ᱡᱮᱞ ᱠᱷᱚᱱ ᱩᱰᱩᱠᱚᱜ ᱚᱠᱛᱚ ᱚᱸᱰᱮᱱ ᱠᱚ ᱦᱟᱡᱟᱨᱚ ᱟᱹᱫᱤᱵᱟᱹᱥᱤ, ᱥᱟᱱᱛᱟᱲ ᱟᱹᱫᱤᱵᱟᱹᱥᱤ ᱵᱚᱱ ᱢᱮᱱ ᱫᱟᱲᱮᱭᱟᱜᱼᱟ, ᱥᱚᱢᱟᱡᱽ ᱫᱚᱨᱚᱫᱤᱭᱟᱹ ᱠᱚ, ᱩᱱᱠᱩ ᱩᱰᱩᱠ ᱞᱟᱹᱜᱤᱫ ᱛᱮ ᱩᱱᱠᱩᱣᱟᱜ ᱛᱟᱺᱜᱤ ᱛᱟᱲᱟᱜ ᱨᱮ, ᱩᱱᱠᱩᱣᱟᱜ ᱫᱟᱨᱟᱢ ᱨᱮᱠᱚ ᱪᱟᱞᱟᱣ ᱮᱱᱟ ᱩᱱᱠᱩ ᱚᱱᱟ ᱨᱟᱭᱨᱚᱝᱯᱩᱨ ᱛᱷᱟᱱᱟ ᱪᱷᱮᱛᱨᱚ ᱨᱮ᱾ ᱢᱮᱱ ᱫᱟᱲᱮᱭᱟᱜᱼᱟ ᱵᱚᱱ ᱜᱟᱛᱮ ᱠᱚ, ᱟᱹᱰᱤ ᱟᱭᱢᱟ ᱥᱚᱝᱠᱷᱭᱟ ᱨᱮ ᱦᱟᱡᱟᱨ ᱜᱚᱴᱮᱱ ᱟᱹᱫᱤᱵᱟᱹᱥᱤ, ᱥᱟᱱᱛᱟᱲ ᱟᱹᱫᱤᱵᱟᱹᱥᱤ ᱠᱚ ᱪᱟᱞᱟᱣ ᱮᱱᱟ ᱩᱱᱠᱩ ᱫᱟᱨᱟᱢ ᱨᱮ, ᱩᱱᱠᱩ ᱠᱚ ᱩᱰᱩᱠᱚᱜ ᱠᱟᱱᱟ ᱩᱱᱠᱩ ᱫᱟᱨᱟᱢ ᱨᱮ᱾ ᱧᱮᱞ ᱫᱟᱲᱮᱭᱟᱜ ᱠᱟᱱᱟ ᱵᱚᱱ ᱱᱚᱜᱼᱚᱭ ᱪᱤᱛᱟᱹᱨ, ᱱᱩᱠᱩ ᱫᱚ ᱩᱱᱠᱩ ᱱᱤᱛ ᱦᱟᱹᱵᱤᱡ ᱛᱮ ᱡᱮᱞ ᱨᱮ ᱟᱹᱣᱨᱤ ᱠᱚ ᱩᱰᱩᱠᱚᱜᱼᱟ ᱟᱨ ᱩᱰᱩᱠ ᱞᱟᱹᱜᱤᱫ ᱠᱚ ᱨᱟᱭᱨᱚᱝᱯᱩᱨ ᱛᱷᱟᱱᱟ ᱨᱮᱠᱚ ᱪᱟᱞᱟᱣ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱨᱟᱹᱥᱠᱟᱹ ᱥᱟᱶᱛᱮ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱩᱠᱩ ᱠᱚ ᱨᱤᱞᱤᱡᱽ ᱮᱱᱟ ᱡᱚᱠᱷᱚᱱ, ᱱᱚᱣᱟ ᱪᱤᱛᱟᱹᱨ ᱧᱮᱞ ᱛᱟᱵᱚᱱ ᱯᱮ ᱛᱤᱱᱟᱹᱜ ᱨᱟᱹᱥᱠᱟᱹ ᱥᱟᱶᱛᱮ, ᱛᱤᱱᱟᱹᱜ ᱡᱚᱢᱚᱠ ᱥᱟᱶᱛᱮ ᱯᱷᱩᱞ ᱢᱟᱞᱟ ᱵᱟᱦᱟ ᱞᱟᱹᱭᱛᱮ ᱩᱱᱠᱩ ᱠᱚ ᱥᱣᱟᱜᱚᱛ ᱠᱮᱫ ᱠᱚᱣᱟ᱾ ᱢᱤᱢᱤᱫ ᱜᱚᱴᱮᱡ ᱡᱟᱦᱟᱸ ᱛᱤᱱᱟᱹᱜ ᱜᱮ ᱚᱱᱟ ᱡᱮᱞ ᱨᱮᱠᱚ ᱛᱟᱦᱮᱸ ᱠᱟᱱᱟ, ᱥᱟᱱᱟᱢ ᱢᱤᱢᱤᱫ ᱜᱚᱴᱮᱡ ᱵᱟᱦᱟ ᱢᱟᱞᱟ ᱦᱚᱨᱚᱜ ᱠᱟᱛᱮ ᱠᱚ ᱥᱣᱟᱜᱚᱛ ᱠᱮᱫ ᱠᱚᱣᱟ᱾ ᱵᱟᱝᱢᱟ ᱢᱤᱫᱴᱮᱱ ᱢᱤᱥᱟᱞ ᱠᱚ ᱛᱤᱸᱜᱩ ᱠᱮᱫᱟ ᱜᱟᱛᱮ ᱠᱚ, ᱚᱸᱰᱮᱱ ᱠᱚ ᱥᱟᱱᱛᱟᱲ ᱟᱹᱫᱤᱵᱟᱹᱥᱤ, ᱢᱮᱱ ᱫᱟᱲᱮᱭᱟᱜᱼᱟ ᱵᱚᱱ ᱠᱤ ᱢᱤᱫᱴᱮᱱ ᱡᱤᱛᱠᱟᱹᱨ, ᱟᱹᱰᱤ ᱢᱟᱨᱟᱝ ᱡᱤᱛᱠᱟᱹᱨ, ᱚᱱᱟ ᱦᱚᱸ ᱥᱟᱱᱛᱟᱞᱤ ᱮᱠᱛᱟ ᱡᱤᱛᱠᱟᱹᱨ, ᱢᱮᱱ ᱫᱟᱲᱮᱭᱟᱜᱼᱟ ᱵᱚᱱ ᱮᱠᱛᱟ ᱨᱮᱱᱟᱜ ᱟᱨ ᱵᱟᱝᱠᱷᱟᱱ ᱚᱸᱰᱮ ᱫᱚ ᱪᱮᱫ ᱦᱚᱸ ᱡᱤᱛ ᱵᱟᱝ ᱦᱩᱭ ᱠᱚᱜᱼᱟ᱾ ᱩᱱᱠᱩ 34ᱴᱤ ᱟᱹᱫᱤᱵᱟᱹᱥᱤ ᱯᱟᱞᱮ ᱱᱤᱛ ᱦᱟᱹᱵᱤᱡ ᱛᱮ ᱡᱮᱞ ᱨᱮᱜᱮ ᱠᱚ ᱛᱟᱦᱮᱸ ᱠᱚᱜᱼᱟ᱾ ᱢᱮᱱᱠᱷᱟᱱ ᱜᱟᱛᱮ ᱠᱚ, ᱚᱸᱰᱮᱱ ᱠᱚ ᱥᱚᱢᱟᱡᱽ ᱥᱩᱥᱟᱹᱨᱤᱭᱟᱹ ᱠᱚ, ᱥᱚᱢᱟᱡᱽ ᱫᱚᱨᱚᱫᱤᱭᱟᱹ ᱠᱚ, ᱟᱹᱰᱤ ᱟᱭᱢᱟ ᱞᱮᱠᱟᱱ ᱥᱚᱝᱜᱚᱴᱷᱚᱱ ᱠᱚ ᱢᱤᱞᱟᱹᱣ ᱠᱟᱛᱮ ᱢᱤᱫᱴᱮᱱ ᱥᱟᱱᱛᱟᱞ ᱮᱠᱛᱟ ᱨᱮᱱᱟᱜ ᱢᱚᱧᱪ ᱠᱚ ᱵᱮᱱᱟᱣ ᱠᱮᱜᱼᱟ, ᱢᱤᱫᱴᱮᱱ ᱟᱹᱫᱤᱵᱟᱹᱥᱤ ᱮᱠᱛᱟ ᱨᱮᱱᱟᱜ ᱢᱚᱧᱪ ᱠᱚ ᱵᱮᱱᱟᱣ ᱠᱮᱜᱼᱟ ᱟᱨ ᱚᱱᱠᱟ ᱠᱟᱛᱮ ᱟᱠᱚᱣᱟᱜ ᱮᱠᱛᱟ ᱠᱚ ᱯᱨᱚᱫᱚᱨᱥᱚᱱ ᱠᱮᱜᱼᱟ᱾ ᱛᱚᱵᱮ ᱟᱹᱱᱤᱡ ᱯᱩᱞᱤᱥ ᱯᱨᱚᱥᱟᱥᱚᱱ ᱞᱟᱥᱴ ᱨᱮ ᱦᱟᱨ ᱢᱟᱱᱟᱣ ᱠᱟᱛᱮ ᱩᱱᱠᱩ ᱱᱩᱠᱩ ᱪᱮᱛᱟᱱ ᱨᱮ ᱡᱟᱦᱟᱸ ᱫᱷᱟᱨᱟ ᱠᱚ ᱛᱟᱦᱮᱸ ᱠᱟᱱᱟ, ᱚᱱᱟ ᱠᱚ ᱱᱚᱡᱚᱨ ᱟᱱᱫᱟᱡᱽ ᱠᱟᱛᱮ ᱱᱤᱛ ᱵᱚᱱ ᱢᱮᱱ ᱫᱟᱲᱮᱭᱟᱜᱼᱟ, ᱩᱱᱠᱩ ᱠᱚ ᱨᱤᱞᱤᱡᱽ ᱠᱮᱫ ᱠᱚᱣᱟ᱾ ᱟᱨ ᱯᱷᱟᱭᱱᱮᱞ ᱜᱟᱛᱮ ᱠᱚ ᱯᱷᱟᱭᱱᱟᱞᱤ ᱟᱵᱚᱨᱮᱱ 34ᱴᱤ ᱟᱹᱫᱤᱵᱟᱹᱥᱤ ᱡᱮᱞ ᱠᱷᱚᱱᱟᱜ ᱠᱚ ᱩᱰᱩᱠ ᱮᱱᱟ᱾ ᱟᱨ ᱱᱚᱣᱟ ᱫᱚ ᱟᱹᱰᱤ ᱢᱟᱨᱟᱝ ᱢᱤᱥᱟᱞ ᱠᱚ ᱛᱤᱸᱜᱩ ᱠᱮᱜᱼᱟ, ᱵᱟᱝᱢᱟ ᱢᱤᱫᱴᱮᱱ ᱟᱹᱫᱤᱵᱟᱹᱥᱤ ᱡᱩᱢᱤᱫ ᱠᱚ ᱩᱫᱩᱜ ᱠᱮᱜᱼᱟ᱾ ᱟᱨ ᱱᱚᱝᱠᱟ ᱢᱟᱲᱟᱝ ᱥᱮᱫ ᱯᱟᱞᱮ ᱵᱟᱝ ᱦᱩᱭ ᱫᱟᱲᱮᱭᱟᱜᱼᱟ᱾ ᱟᱹᱫᱤᱵᱟᱹᱥᱤ ᱠᱚ ᱦᱚᱲ ᱡᱮᱞ ᱨᱮ ᱟᱫᱮᱨ ᱢᱟᱲᱟᱝ ᱨᱮ ᱩᱱᱠᱩ ᱦᱩᱫᱤᱥ ᱦᱩᱭᱩᱜ ᱛᱟᱠᱚᱣᱟ, ᱵᱟᱝᱢᱟ ᱠᱤ ᱟᱹᱫᱤᱵᱟᱹᱥᱤ ᱪᱮᱛᱟᱱ ᱨᱮ ᱟᱹᱰᱤ ᱢᱟᱨᱟᱝ ᱮᱠᱛᱟ ᱢᱮᱱᱟᱜᱼᱟ᱾ ᱟᱨ ᱱᱚᱝᱠᱟᱱ ᱮᱠᱛᱟ ᱜᱮ ᱟᱵᱚ ᱥᱟᱱᱛᱟᱞ ᱟᱹᱫᱤᱵᱟᱹᱥᱤ ᱴᱷᱮᱱ ᱦᱩᱭᱩᱜ ᱞᱟᱹᱠᱛᱤ ᱠᱟᱱᱟ, ᱵᱟᱨᱟᱵᱟᱨ ᱜᱮ ᱦᱟᱢᱮᱥᱟ ᱛᱟᱦᱮᱸ ᱠᱟᱱᱟ᱾ ᱪᱮᱫᱟᱜ ᱥᱮ ᱡᱮᱢᱚᱱ ᱥᱮᱫᱟᱭ ᱡᱚᱠᱷᱚᱱ ᱦᱩᱭᱩᱜ ᱠᱟᱱ ᱛᱟᱦᱮᱱᱟ, ᱥᱤᱫᱩ ᱠᱟᱹᱱᱦᱩ ᱪᱟᱸᱫᱽ ᱵᱷᱟᱭᱨᱳ ᱡᱟᱦᱟᱸ ᱞᱮᱠᱟ ᱮᱠᱛᱟ ᱩᱫᱩᱜ ᱠᱟᱛᱮ ᱩᱱᱠᱩ ᱤᱝᱨᱮᱡᱽ ᱵᱤᱨᱳᱫᱷ ᱠᱚ ᱞᱟᱹᱲᱦᱟᱹᱭ ᱠᱟᱱ ᱛᱟᱦᱮᱱᱟ, ᱚᱱᱠᱟ ᱮᱠᱛᱟ ᱜᱮ ᱱᱤᱛ ᱟᱵᱚ ᱦᱚᱸ ᱩᱫᱩᱜ ᱦᱩᱭᱩᱜ ᱛᱟᱵᱚᱱᱟ᱾ ᱚᱱᱟ ᱯᱩᱨᱟᱹ ᱫᱤᱥᱚᱢ ᱨᱮᱱᱟᱜ ᱡᱟᱦᱟᱸ ᱡᱟᱦᱟᱸ ᱨᱮᱜᱮ ᱟᱹᱫᱤᱵᱟᱹᱥᱤ ᱢᱮᱱᱟᱜ ᱵᱚᱱᱟ, ᱥᱟᱱᱟᱢ ᱴᱚᱴᱷᱟ ᱨᱮ ᱱᱚᱝᱠᱟ ᱮᱠᱛᱟ ᱫᱚᱦᱚ ᱞᱟᱹᱠᱛᱤ ᱠᱟᱱᱟ᱾ ᱪᱮᱫᱟᱜ ᱥᱮ ᱥᱟᱱᱟᱢ ᱴᱚᱴᱷᱟ ᱨᱮᱵᱚᱱ ᱧᱮᱞᱮᱫ ᱠᱟᱱ ᱜᱮᱭᱟ, ᱦᱤᱡᱩᱜ ᱫᱤᱱ ᱟᱵᱚ ᱟᱹᱫᱤᱵᱟᱹᱥᱤ ᱪᱮᱛᱟᱱ ᱨᱮ, ᱟᱵᱚ ᱥᱟᱱᱛᱟᱞ ᱟᱹᱫᱤᱵᱟᱹᱥᱤ ᱪᱮᱛᱟᱱ ᱨᱮ ᱟᱹᱰᱤ ᱛᱮᱫ ᱜᱮ ᱱᱟᱦᱟᱪᱟᱨ ᱦᱩᱭᱩᱜ ᱠᱟᱱᱟ, ᱟᱹᱰᱤ ᱟᱸᱴ ᱜᱮ ᱠᱚᱪᱞᱚᱱ ᱦᱩᱭᱩᱜ ᱠᱟᱱᱟ ᱟᱵᱚ ᱪᱮᱛᱟᱱ ᱨᱮ᱾ ᱡᱟᱦᱟᱸ ᱨᱮ ᱟᱵᱚᱨᱮᱱ ᱚᱞᱚᱜ ᱠᱚᱲᱟ ᱠᱚᱠᱚ ᱫᱟᱞᱮᱫ ᱠᱚᱣᱟ, ᱛᱚ ᱡᱟᱦᱟᱸ ᱨᱮ ᱟᱵᱚᱨᱮᱱ ᱵᱟᱹᱦᱩ ᱵᱤᱴᱤ ᱥᱟᱶ ᱱᱟᱦᱟᱪᱟᱨ ᱠᱚ ᱠᱟᱹᱢᱤᱭᱮᱫᱟ, ᱟᱨ ᱚᱱᱠᱟ ᱠᱟᱛᱮ ᱵᱚᱱ ᱧᱮᱞ ᱫᱟᱲᱮᱭᱟᱜ ᱠᱟᱱᱟ ᱜᱟᱛᱮ ᱠᱚ, ᱟᱵᱚᱨᱮᱱ ᱜᱮ ᱡᱮᱞ ᱠᱚ ᱤᱫᱤᱭᱮᱫ ᱠᱚᱣᱟ᱾ ᱛᱚ ᱥᱟᱹᱨᱤᱜᱮ ᱟᱹᱰᱤ ᱢᱤᱫᱴᱮᱱ ᱫᱟᱲᱮ ᱦᱚᱸ ᱵᱩᱡᱩᱜ ᱠᱟᱱᱟ ᱚᱱᱟ ᱡᱩᱢᱤᱫ ᱧᱮᱞ ᱠᱟᱛᱮ, ᱩᱱᱠᱩᱣᱟᱜ ᱡᱩᱢᱤᱫ ᱧᱮᱞ ᱠᱟᱛᱮ, ᱡᱚᱠᱷᱚᱱ ᱠᱤ ᱢᱤᱫᱴᱮᱱ ᱯᱩᱞᱤᱥ ᱯᱨᱚᱥᱟᱥᱚᱱ ᱞᱟᱥᱴ ᱨᱮ ᱦᱟᱨ ᱢᱟᱱᱟᱣ ᱠᱟᱛᱮ ᱩᱱᱠᱩ ᱠᱚ ᱨᱤᱞᱤᱡᱽ ᱠᱟᱜ ᱠᱚᱣᱟ᱾ ᱱᱚᱝᱠᱟ ᱜᱮ ᱡᱩᱢᱤᱫ ᱦᱟᱢᱮᱥᱟ ᱛᱟᱦᱮᱱ ᱞᱟᱹᱠᱛᱤ ᱠᱟᱱᱟ᱾ ᱛᱚᱵᱮ ᱜᱟᱛᱮ ᱠᱚ, ᱱᱚᱜᱼᱚᱭ ᱱᱤᱭᱟᱹ ᱪᱤᱛᱟᱹᱨ ᱯᱮ ᱧᱮᱞ ᱫᱟᱲᱮᱭᱟᱜ ᱠᱟᱱᱟ, ᱛᱤᱱᱟᱹᱜ ᱨᱟᱹᱥᱠᱟᱹ ᱛᱮᱠᱚ ᱵᱤᱫᱟᱹᱭᱮᱫ ᱠᱚᱣᱟ᱾ ᱛᱚᱵᱮ ᱜᱟᱛᱮ ᱠᱚ, ᱱᱚᱜᱼᱚᱭ ᱱᱚᱰᱮ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱨᱟᱹᱥᱠᱟᱹ ᱛᱮ ᱩᱱᱠᱩ ᱠᱚ ᱟᱛᱟᱝ ᱫᱟᱨᱟᱢᱮᱫ ᱠᱚᱣᱟ᱾ ᱟᱵᱚᱣᱟᱜ ᱱᱚᱣᱟ ᱡᱚᱠᱷᱚᱱ ᱡᱮᱞ ᱠᱚᱠᱚ ᱩᱰᱩᱠᱚᱜ ᱠᱟᱱᱟ, ᱢᱤᱢᱤᱫ ᱜᱚᱴᱮᱡ ᱵᱟᱦᱟ ᱢᱟᱞᱟ ᱦᱚᱨᱚᱜ ᱠᱟᱛᱮ ᱧᱩᱛᱩᱢ ᱧᱩᱢ ᱧᱩᱢ ᱛᱮᱠᱚ ᱟᱛᱟᱝ ᱫᱟᱨᱟᱢ ᱠᱚᱣᱟ᱾ ᱥᱟᱹᱨᱤ ᱜᱟᱛᱮ ᱠᱚ, ᱱᱩᱠᱩ ᱫᱚ ᱚᱱᱟ ᱠᱚ ᱠᱟᱹᱢᱤ ᱠᱟᱫᱟ, ᱡᱟᱦᱟᱸ ᱫᱚ ᱵᱤᱱᱟᱹ ᱠᱟᱹᱥᱩᱨ ᱛᱮᱵᱚᱱ ᱢᱮᱱ ᱫᱟᱲᱮᱭᱟᱜᱼᱟ, ᱵᱤᱱᱟᱹ ᱜᱟᱹᱞᱛᱤ ᱛᱮ ᱱᱤᱨᱫᱳᱥ ᱦᱩᱭ ᱠᱟᱛᱮ ᱡᱮᱞ ᱨᱮᱠᱚ ᱪᱟᱞᱟᱣᱱᱟ, 7-8 ᱫᱤᱱ ᱡᱮᱞ ᱨᱮᱠᱚ ᱛᱟᱦᱮᱸᱭᱮᱱᱟ᱾ ᱚᱱᱟ ᱦᱚᱸ ᱚᱠᱚᱭ ᱠᱷᱟᱹᱛᱤᱨ? ᱱᱮᱭᱟᱭ ᱠᱷᱟᱹᱛᱤᱨ᱾ ᱟᱵᱚᱨᱮᱱ ᱵᱤᱴᱤ ᱜᱤᱫᱽᱨᱟᱹ ᱥᱟᱶᱛᱮ ᱡᱟᱦᱟᱸ ᱱᱟᱦᱟᱪᱟᱨ ᱦᱩᱭ ᱞᱮᱱᱟ, ᱛᱩᱲᱩᱠ ᱠᱚᱲᱟᱭ ᱵᱟᱹᱲᱤᱡ ᱮ ᱠᱟᱹᱢᱤᱭᱮᱫ ᱠᱟᱱ ᱛᱟᱦᱮᱱᱟᱭ, ᱚᱱᱟ ᱨᱮᱱᱟᱜ ᱜᱮ ᱱᱮᱭᱟᱭ ᱧᱟᱢ ᱞᱟᱹᱜᱤᱫ ᱛᱮ ᱩᱱᱠᱩ ᱡᱮᱞ ᱨᱮᱠᱚ ᱠᱷᱟᱴᱟᱣ ᱮᱱᱟ᱾ ᱵᱟᱝᱢᱟ ᱥᱟᱹᱨᱤᱭᱟᱜ ᱞᱟᱹᱜᱤᱫ ᱛᱮᱵᱚᱱ ᱢᱮᱱ ᱫᱟᱲᱮᱭᱟᱜᱼᱟ, ᱢᱤᱫᱴᱮᱱ ᱱᱮᱭᱟᱭ ᱞᱟᱹᱜᱤᱫ ᱛᱮ ᱵᱚᱱ ᱢᱮᱱ ᱫᱟᱲᱮᱭᱟᱜᱼᱟ, ᱡᱮᱞ ᱨᱮᱠᱚ ᱪᱟᱞᱟᱣ ᱮᱱᱟ ᱜᱟᱛᱮ ᱠᱚ᱾ ᱱᱩᱠᱩ ᱫᱚ ᱢᱤᱫᱴᱮᱱ ᱚᱱᱠᱟᱱ ᱢᱟᱦᱟᱯᱩᱨᱩᱥ ᱥᱮᱵᱚᱱ ᱢᱮᱱ ᱫᱟᱲᱮᱭᱟᱜᱼᱟ᱾ ᱛᱚᱵᱮ ᱜᱟᱛᱮ ᱠᱚ, ᱱᱩᱠᱩ ᱫᱚ ᱢᱤᱫᱴᱮᱱ ᱟᱵᱚᱨᱮᱱ ᱟᱹᱰᱤ ᱨᱤᱭᱮᱞ ᱦᱤᱨᱳ ᱠᱚ ᱦᱩᱭᱱᱟ ᱢᱮᱱ ᱫᱟᱲᱮᱭᱟᱜᱼᱟ ᱵᱚᱱ᱾ ᱨᱤᱞᱥ ᱦᱤᱨᱳ ᱢᱟ ᱟᱹᱰᱤ ᱟᱭᱢᱟ ᱵᱚᱱ ᱧᱮᱞ ᱠᱟᱜ ᱠᱚᱣᱟ, ᱢᱮᱱᱠᱷᱟᱱ ᱱᱩᱠᱩ ᱫᱚᱠᱚ ᱨᱤᱭᱮᱞ ᱦᱤᱨᱳ ᱠᱚ ᱦᱩᱭᱱᱟ, ᱡᱟᱦᱟᱸᱭ ᱫᱚ ᱱᱮᱭᱟᱭ ᱞᱟᱹᱜᱤᱫ ᱛᱮ, ᱥᱚᱢᱟᱡᱽ ᱞᱟᱹᱜᱤᱫ ᱛᱮ, ᱟᱠᱚᱣᱟᱜ ᱱᱮᱭᱟᱭ ᱞᱟᱹᱜᱤᱫ ᱛᱮ, ᱥᱚᱢᱟᱡᱽ ᱞᱟᱹᱜᱤᱫ ᱛᱮ ᱢᱮᱱ ᱫᱟᱲᱮᱭᱟᱜᱼᱟ ᱵᱚᱱ, ᱩᱱᱠᱩ ᱡᱮᱞ ᱨᱮᱠᱚ ᱠᱷᱟᱴᱟᱣᱱᱟ, ᱡᱮᱞ ᱠᱚ ᱪᱟᱞᱟᱣᱱᱟ, ᱮᱱ ᱨᱮᱦᱚᱸ ᱩᱱᱠᱩ ᱯᱨᱚᱴᱮᱥᱴ ᱵᱟᱝ ᱠᱚ ᱵᱟᱹᱜᱤ ᱞᱮᱫᱟ᱾ ᱟᱨ ᱵᱚᱱ ᱢᱮᱱ ᱫᱟᱲᱮᱭᱟᱜᱼᱟ ᱜᱟᱛᱮ ᱠᱚ, ᱯᱷᱟᱭᱱᱟᱞᱤ ᱩᱱᱠᱩ ᱠᱚ ᱩᱰᱩᱠ ᱠᱮᱫ ᱠᱚᱣᱟ᱾ ᱟᱨ ᱱᱤᱛ ᱫᱚ ᱩᱱᱠᱩ ᱫᱚ ᱢᱮᱱ ᱫᱟᱲᱮᱭᱟᱜᱼᱟ ᱵᱚᱱ ᱟᱵᱚᱨᱮᱱ ᱨᱤᱭᱮᱞ ᱦᱤᱨᱳ ᱠᱟᱱᱟ ᱠᱚ, ᱩᱲᱤᱥᱥᱟ ᱨᱟᱭᱨᱚᱝᱯᱩᱨ ᱨᱮᱱ ᱨᱤᱭᱮᱞ ᱦᱤᱨᱳ᱾ ᱛᱚᱵᱮ ᱜᱟᱛᱮ ᱠᱚ, ᱢᱟ ᱮᱱᱠᱷᱟᱱ ᱛᱮᱦᱮᱧᱟᱜ ᱨᱟᱹᱥᱠᱟᱹ ᱠᱷᱚᱵᱚᱨ ᱪᱮᱫ ᱞᱮᱠᱟ ᱯᱮ ᱵᱩᱡᱷᱟᱹᱣ ᱠᱮᱫᱟ? ᱱᱚᱣᱟ ᱠᱷᱚᱵᱚᱨ ᱟᱹᱰᱤ ᱡᱟᱹᱥᱛᱤ ᱥᱮᱭᱟᱨ ᱠᱟᱛᱮ ᱥᱟᱱᱟᱢ ᱦᱚᱲ ᱵᱟᱲᱟᱭ ᱦᱚᱪᱚ ᱠᱚ ᱛᱟᱵᱚᱱ ᱯᱮ, ᱡᱮᱢᱚᱱ ᱡᱮ ᱱᱚᱝᱠᱟ ᱜᱮ ᱡᱩᱢᱤᱫ, ᱱᱚᱝᱠᱟ ᱜᱮ ᱮᱠᱛᱟ ᱟᱵᱚᱣᱟᱜ ᱟᱹᱫᱤᱵᱟᱹᱥᱤ, ᱟᱵᱚ ᱥᱟᱱᱛᱟᱲ ᱟᱹᱫᱤᱵᱟᱹᱥᱤ ᱪᱮᱛᱟᱱ ᱱᱚᱝᱠᱟᱱ ᱜᱮ ᱮᱠᱛᱟ, ᱱᱚᱝᱠᱟ ᱜᱮ ᱡᱩᱢᱤᱫ ᱟᱵᱚ ᱟᱹᱫᱤᱵᱟᱹᱥᱤ ᱴᱷᱮᱱ ᱛᱟᱦᱮᱱ ᱢᱟ᱾ ᱟᱨ ᱦᱤᱡᱩᱜ ᱠᱟᱱ ᱫᱤᱱ ᱨᱮ ᱱᱚᱣᱟ ᱠᱷᱚᱱ ᱦᱚᱸ ᱢᱟᱨᱟᱝ ᱢᱟᱨᱟᱝ ᱞᱟᱹᱲᱦᱟᱹᱭ ᱛᱟᱯᱟᱢ ᱨᱮ ᱡᱮᱢᱚᱱ ᱟᱵᱚᱣᱟᱜ ᱡᱤᱛᱠᱟᱹᱨ ᱦᱩᱭᱩᱜ, ᱛᱚᱵᱮ ᱟᱹᱱᱤᱡ ᱜᱮ ᱟᱵᱚᱣᱟᱜ ᱩᱯᱨᱩᱢ ᱛᱟᱦᱮᱱᱟ᱾ ᱟᱨ ᱛᱚᱵᱮ ᱟᱹᱱᱤᱡ ᱜᱮ ᱟᱵᱚ ᱠᱚ ᱵᱚᱛᱚᱨ ᱟᱵᱚᱱᱟ ᱫᱤᱠᱩ ᱯᱩᱥᱤ, ᱯᱩᱞᱤᱥ ᱯᱨᱚᱥᱟᱥᱚᱱ, ᱟᱨ ᱟᱵᱚ ᱪᱮᱛᱟᱱ ᱨᱮ ᱵᱟᱹᱲᱤᱡ ᱵᱟᱝ ᱠᱚ ᱠᱟᱹᱢᱤᱭᱟ ᱥᱮ ᱢᱟᱲᱟᱝ ᱡᱟᱦᱟᱱᱟᱜ ᱵᱟᱹᱲᱤᱡ ᱠᱟᱹᱢᱤ ᱢᱟᱲᱟᱝ ᱨᱮ ᱦᱟᱡᱟᱨ ᱵᱟᱨ ᱠᱚ ᱦᱩᱫᱤᱥᱟ, ᱵᱟᱝᱢᱟ ᱟᱹᱫᱤᱵᱟᱹᱥᱤᱧ ᱪᱷᱮᱲᱟᱣᱮᱭᱟ ᱛᱚ ᱟᱵᱚ ᱥᱟᱶᱛᱮ ᱟᱹᱰᱤ ᱵᱟᱹᱲᱤᱡ ᱦᱩᱭᱩᱜᱼᱟ᱾ ᱛᱚ ᱜᱟᱛᱮ ᱠᱚ, ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱠᱟᱱ ᱛᱟᱵᱚᱱᱟ᱾ ᱥᱟᱱᱟᱢ ᱠᱚ ᱢᱩᱪᱟᱹᱫ ᱡᱚᱦᱟᱨ᱾